ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱨᱚᱯᱷᱮᱥᱚᱨ ᱥᱚᱥᱤᱠᱟᱱᱛᱚ ᱢᱩᱨᱢᱩ ᱮᱠᱮᱱ ᱯᱨᱚᱯᱷᱮᱥᱚᱨ ᱥᱩᱢᱩᱝ ᱫᱚ ᱵᱟᱝ, ᱚᱱᱚᱞᱤᱭᱟᱹ ᱥᱩᱥᱟᱹᱨᱤᱭᱟᱹ ᱞᱮᱠᱟᱛᱮ ᱦᱚᱸ ᱥᱚᱨᱮᱥ ᱩᱯᱨᱩᱢᱮ ᱥᱚᱫᱚᱨ ᱟᱠᱟᱫᱟ᱾ ᱟᱭᱟᱜ ᱚᱞ ᱠᱟᱹᱦᱱᱤ ᱡᱟᱱᱟᱢ ᱰᱤᱸᱰᱟᱹ ᱟᱨ ᱦᱚᱠ ᱨᱮᱭᱟᱜ ᱞᱟᱹᱲᱦᱟᱹᱭ ᱨᱮ ᱥᱤᱨᱯᱟᱹᱭ ᱦᱟᱢᱮᱴ ᱟᱠᱟᱫᱟ ᱟᱥᱟᱱᱥᱳᱞ ᱨᱮ ᱦᱩᱭ ᱥᱟᱹᱛ ᱮᱱ ᱟᱭᱮᱥᱯᱟ Third Santali Film Festival and Cine Award ᱨᱮ᱾ ᱨᱟᱦᱟ ᱨᱟᱭᱵᱟᱨ ᱠᱨᱤᱭᱮᱥᱚᱱ ᱠᱷᱚᱱ ᱥᱚᱫᱚᱨ ᱟᱠᱟᱱ ᱡᱟᱱᱟᱢ ᱰᱤᱸᱰᱟᱹ ᱠᱷᱚᱱ ᱫᱚ ᱵᱮᱥᱴ ᱮᱠᱴᱚᱨ ᱥᱳᱵᱷᱟᱨᱟᱢ ᱴᱩᱰᱩ, ᱦᱚᱠ ᱨᱮᱭᱟᱜ ᱞᱟᱹᱲᱦᱟᱹᱭ ᱨᱮᱫᱚ ᱵᱮᱥᱴ ᱥᱚᱨᱴ ᱯᱷᱤᱞᱢ᱾ ᱥᱟᱹᱨᱤ ᱱᱤᱭᱩᱡᱽ ᱯᱟᱦᱴᱟ ᱠᱷᱚᱱ ᱟᱹᱰᱤᱜᱟᱱ ᱥᱟᱨᱦᱟᱣ ᱛᱟᱦᱮᱸᱭᱮᱱᱟ᱾ ᱯᱨᱚᱯᱷᱮᱥᱚᱨ ᱢᱩᱨᱢᱩ ᱟᱡᱚᱫᱤᱭᱟᱹ ᱵᱩᱨᱩ ᱥᱮᱸᱫᱽᱨᱟ ᱦᱤᱞᱳᱜ ᱥᱩᱛᱟᱹᱱ ᱴᱟᱺᱰᱤ ᱠᱷᱚᱱ ᱚᱠᱟ ᱞᱮᱠᱟᱱ ᱥᱟᱸᱫᱮᱥ ᱮ ᱥᱚᱫᱚᱨ ᱞᱮᱫᱟ, ᱫᱮᱞᱟ ᱵᱚᱱ ᱟᱸᱡᱚᱢ ᱞᱮᱜᱮ᱾ ᱪᱮᱫᱟᱜ ᱱᱚᱰᱮ ᱟᱨᱚ ᱡᱟᱹᱥᱛᱤ ᱦᱚᱲ ᱵᱟᱵᱚᱱ ᱥᱮᱴᱮᱨᱚᱜ ᱠᱟᱱᱟ? ᱵᱤᱥᱮᱥ ᱠᱟᱭᱛᱮ ᱟᱵᱚ ᱵᱟᱨ ᱵᱟᱨ ᱵᱚᱱ ᱢᱮᱱᱟ, ᱟᱡᱚᱫᱤᱭᱟᱹ ᱵᱩᱨᱩ ᱨᱮ 92ᱴᱤ ᱟᱹᱛᱩ ᱢᱮᱱᱟᱜᱼᱟ᱾ 92ᱴᱤ ᱟᱹᱛᱩ ᱨᱮ ᱡᱩᱫᱤ 10ᱴᱤ ᱠᱟᱛᱮ ᱥᱟᱱᱛᱟᱲ ᱠᱚᱲᱟ ᱠᱚ ᱦᱤᱡᱩᱜᱼᱟ, ᱡᱟᱨᱣᱟᱜ ᱟᱠᱚ, ᱛᱟᱦᱚᱞᱮ ᱛᱤᱱᱟᱹᱜ ᱱᱚᱣᱟ ᱪᱮᱫ ᱞᱮᱠᱟ ᱦᱩᱭᱩᱜᱼᱟ? ᱚᱠᱚᱭᱟᱜ ᱦᱤᱢᱢᱚᱛ ᱦᱩᱭᱩᱜᱼᱟ ᱡᱮ ᱱᱚᱝᱠᱟ ᱚᱞ ᱠᱚ ᱢᱩᱪᱷᱟᱹᱣ ᱜᱚᱫ ᱠᱟᱜᱼᱟ, ᱚᱞ ᱠᱟᱜᱼᱟ ᱠᱚ, ᱜᱚᱲ ᱫᱷᱟᱢ ᱠᱚ ᱚᱞ ᱜᱚᱫ ᱠᱟᱜᱼᱟ? ᱚᱠᱚᱭᱟᱜ ᱫᱚ ᱩᱱᱟᱹᱜ ᱫᱟᱲᱮ ᱢᱮᱱᱟᱜᱼᱟ? ᱛᱮᱦᱮᱧ ᱱᱚᱣᱟ ᱡᱟᱦᱟᱸ ᱟᱡᱚᱫᱤᱭᱟᱹ ᱥᱮᱸᱫᱽᱨᱟ, ᱥᱩᱛᱟᱹᱱ ᱴᱟᱺᱰᱤ ᱞᱚ ᱵᱤᱨ ᱵᱟᱹᱭᱥᱤ, ᱱᱤᱭᱟᱹ ᱫᱚ ᱟᱵᱚ ᱦᱟᱡᱟᱨ ᱥᱮᱨᱢᱟ ᱠᱷᱚᱱ ᱯᱤᱲᱦᱤ ᱠᱤ ᱯᱤᱲᱦᱤ ᱱᱚᱣᱟ ᱛᱮᱦᱮᱧ ᱞᱮᱠᱟᱱ ᱫᱤᱱ ᱨᱮ ᱱᱚᱣᱟ ᱟᱡᱚᱫᱤᱭᱟᱹ, ᱢᱟᱱᱮ ᱵᱤᱨ ᱦᱟᱥᱟ ᱱᱚᱰᱮ ᱢᱟᱨᱮ ᱦᱟᱯᱲᱟᱢ ᱠᱚᱠᱚ ᱦᱮᱡ ᱠᱟᱛᱮ, ᱞᱮᱵᱮᱫ ᱠᱟᱛᱮ ᱱᱚᱰᱮ ᱫᱤᱥᱚᱢ ᱫᱚᱨᱵᱟᱨ ᱛᱟᱞᱟᱛᱮ ᱟᱵᱚᱣᱟᱜ ᱱᱤᱭᱚᱢ ᱱᱮᱢᱟᱪᱟᱨ ᱟᱹᱨᱤᱪᱟᱹᱞᱤ ᱠᱚ ᱛᱮᱭᱟᱨ ᱟᱹᱜᱩᱭᱮᱫ ᱛᱟᱦᱮᱸᱱ᱾ ᱟᱨ ᱱᱮᱛᱟᱨ ᱦᱚᱸ ᱱᱚᱣᱟ ᱢᱟᱱᱮ ᱪᱟᱞᱟᱣ ᱤᱫᱤᱜ ᱠᱟᱱ ᱜᱮᱭᱟ, ᱢᱮᱱᱠᱷᱟᱱ ᱟᱹᱰᱤ ᱫᱩᱠ ᱵᱩᱡᱩᱜ ᱠᱟᱱᱟ, ᱟᱹᱰᱤ ᱠᱚᱥᱴᱚ ᱵᱩᱡᱩᱜ ᱠᱟᱱᱟ ᱡᱮ ᱱᱟᱦᱟᱜ ᱚᱠᱛᱚ ᱨᱮ ᱧᱮᱞ ᱧᱟᱢᱚᱜ ᱠᱟᱱᱟ ᱡᱮ ᱵᱤᱥᱮᱥ ᱠᱟᱭᱛᱮ ᱧᱮᱞᱚᱜ ᱠᱟᱱᱟ ᱥᱚᱨᱠᱟᱨ ᱯᱟᱦᱴᱟ ᱠᱷᱚᱱ ᱵᱟ ᱯᱨᱚᱥᱟᱥᱚᱱ ᱯᱟᱦᱴᱟ ᱠᱷᱚᱱ ᱵᱟ ᱟᱨᱚ ᱡᱟᱦᱟᱸ ᱠᱚ ᱪᱷᱟᱹᱛᱤᱠ ᱡᱟᱹᱛᱤ ᱢᱮᱱᱟᱜ ᱠᱚᱣᱟ, ᱡᱟᱦᱟᱸ ᱫᱚ ᱥᱚᱨᱠᱟᱨᱤ ᱨᱮ ᱢᱮᱱᱟᱜ ᱠᱚᱣᱟ, ᱩᱱᱠᱩᱣᱟᱜ ᱢᱤᱫᱴᱮᱱ ᱯᱚᱞᱤᱥᱤ ᱜᱮ ᱦᱩᱭ ᱠᱟᱱᱟ ᱡᱮ ᱪᱮᱫ ᱞᱮᱠᱟ ᱠᱟᱛᱮ ᱥᱟᱱᱛᱟᱲ ᱦᱚᱯᱚᱱ ᱟᱨ ᱪᱮᱫ ᱟᱠᱚᱣᱟᱜ ᱡᱟᱦᱟᱸ ᱡᱚᱞ ᱡᱚᱝᱜᱚᱞ ᱡᱚᱢᱤ ᱨᱮᱱᱟᱜ ᱡᱟᱦᱟᱸ ᱟᱹᱭᱫᱟᱹᱨ ᱠᱟᱱᱟ, ᱡᱟᱦᱟᱸ ᱟᱠᱚᱣᱟᱜ ᱦᱟᱥᱟ ᱵᱷᱟᱥᱟ ᱨᱮᱱᱟᱜ ᱟᱹᱭᱫᱟᱹᱨ ᱠᱟᱱᱟ, ᱡᱟᱦᱟᱸ ᱩᱱᱠᱩᱣᱟᱜ ᱴᱨᱮᱰᱤᱥᱚᱱ ᱠᱟᱱ ᱛᱟᱠᱚᱣᱟ, ᱪᱟᱦᱮ ᱨᱤᱞᱤᱡᱤᱭᱟᱥ ᱦᱩᱭ ᱦᱚᱪᱚ, ᱪᱟᱦᱮ ᱞᱮᱝᱜᱩᱭᱮᱡᱽ ᱦᱩᱭ ᱦᱚᱪᱚ, ᱡᱟᱦᱟᱸ ᱞᱮᱠᱟᱱᱟᱜ ᱡᱟᱦᱟᱸ ᱠᱤᱪᱷᱩ ᱢᱮᱱᱟᱜᱼᱟ, ᱚᱱᱟ ᱠᱚ ᱪᱮᱫ ᱞᱮᱠᱟ ᱠᱟᱛᱮ ᱢᱟᱱᱮ ᱢᱟᱞᱚᱴ ᱜᱟᱱᱚᱜᱼᱟ, ᱪᱮᱫ ᱞᱮᱠᱟ ᱠᱟᱛᱮ ᱥᱟᱱᱛᱟᱲ ᱦᱚᱯᱚᱱ ᱠᱚ ᱵᱤᱨ ᱵᱩᱨᱩ ᱠᱷᱚᱱ ᱞᱟᱜᱟ ᱠᱟᱛᱮ ᱡᱟᱦᱟᱸ ᱠᱷᱚᱱᱤᱡᱚ ᱵᱚᱱᱚᱡᱚ ᱥᱚᱢᱯᱚᱫ ᱡᱟᱦᱟᱸ ᱢᱮᱱᱟᱜᱼᱟ, ᱚᱱᱟ ᱢᱤᱫᱴᱮᱱ ᱦᱟᱢᱮᱴ ᱨᱮᱱᱟᱜ ᱢᱤᱫᱴᱮᱱ ᱠᱩᱨᱩᱢᱩᱴᱩ ᱪᱟᱹᱞᱩᱜ ᱠᱟᱱᱟ᱾ ᱱᱚᱜᱼᱚᱭ ᱵᱚᱱ ᱧᱮᱞ ᱧᱟᱢᱮᱫ ᱜᱮᱭᱟ, ᱡᱟᱦᱟᱸ ᱫᱚ ᱥᱩᱛᱟᱹᱱ ᱴᱟᱺᱰᱤ, ᱱᱚᱰᱮ ᱵᱚᱱ ᱧᱮᱞ ᱮᱫᱟ ᱡᱮ ᱛᱤᱱᱟᱹᱜ ᱯᱩᱞᱤᱥ ᱯᱨᱚᱥᱟᱥᱚᱱ ᱠᱚ ᱦᱮᱡ ᱟᱠᱟᱱᱟ, ᱢᱮᱱᱠᱷᱟᱱ ᱱᱩᱱᱟᱹᱜ ᱯᱩᱞᱤᱥ ᱯᱨᱚᱥᱟᱥᱚᱱ ᱦᱮᱡ ᱞᱟᱹᱜᱤᱫ ᱠᱳᱱᱳ ᱞᱟᱹᱠᱛᱤ ᱢᱮᱱᱟᱜᱼᱟ? ᱟᱵᱚ ᱛᱮᱦᱮᱧ 2500 ᱵᱚᱪᱷᱚᱨ, ᱚᱱᱟ ᱠᱷᱚᱱ ᱦᱚᱸ ᱡᱟᱹᱥᱛᱤ ᱠᱷᱚᱱ ᱱᱚᱰᱮ ᱡᱟᱦᱟᱸ ᱢᱟᱱᱮ ᱥᱩᱛᱟᱹᱱ ᱴᱟᱺᱰᱤ ᱨᱮ ᱡᱟᱦᱟᱸ ᱞᱚ ᱵᱤᱨ ᱵᱟᱹᱭᱥᱟᱹᱜ ᱠᱟᱱᱟ, ᱚᱠᱟᱨᱮ ᱯᱩᱞᱤᱥ ᱯᱨᱚᱥᱟᱥᱚᱱ ᱛᱟᱦᱮᱸ ᱠᱟᱱᱟ? ᱱᱩᱠᱩ ᱢᱤᱫᱴᱮᱱ ᱯᱩᱞᱤᱥ ᱯᱨᱚᱥᱟᱥᱚᱱ ᱦᱟᱡᱟᱨ ᱦᱟᱡᱟᱨ ᱠᱚ ᱦᱮᱡ ᱠᱟᱱᱟ᱾ ᱱᱚᱣᱟ ᱫᱚ ᱪᱮᱫ? ᱮᱠᱪᱩᱭᱮᱞ ᱱᱩᱠᱩ ᱢᱤᱫᱴᱮᱱ ᱵᱚᱛᱚᱨ ᱦᱚᱪᱚ ᱨᱮᱱᱟᱜ ᱢᱤᱫᱴᱮᱱ, ᱢᱟᱱᱮ ᱢᱤᱫᱴᱮᱱ ᱢᱟᱱᱚᱥᱤᱠᱚᱛᱟ ᱛᱟᱠᱚ᱾ ᱚᱱᱟ ᱥᱟᱶ ᱥᱟᱶᱛᱮ ᱯᱮᱯᱟᱨ ᱠᱚᱨᱮ, ᱢᱤᱰᱤᱭᱟ ᱠᱚᱨᱮ, ᱟᱭᱢᱟ ᱞᱮᱠᱟᱱᱟᱜ ᱢᱤᱰᱤᱭᱟ, ᱪᱟᱦᱮ ᱯᱨᱤᱱᱴ ᱢᱤᱰᱤᱭᱟ ᱦᱩᱭ ᱦᱚᱪᱚ, ᱪᱟᱦᱮ ᱵᱤᱵᱷᱤᱱᱱᱚ ᱢᱟᱱᱮ ᱴᱤᱵᱷᱤ, ᱨᱮᱰᱤᱭᱳ, ᱡᱟᱦᱟᱸ ᱞᱮᱠᱟᱱᱟᱜ ᱜᱮ, ᱥᱟᱱᱟᱢ ᱢᱤᱰᱤᱭᱟ ᱠᱚᱨᱮ ᱱᱩᱠᱩ ᱮᱢᱚᱱ ᱠᱚ ᱯᱨᱚᱪᱟᱨ ᱮᱫᱟ ᱡᱮ ᱟᱡᱚᱫᱤᱭᱟᱹ ᱵᱩᱨᱩ ᱥᱮᱸᱫᱽᱨᱟ, ᱥᱮᱸᱫᱽᱨᱟ ᱢᱟᱱᱮ ᱥᱤᱠᱟᱨ, ᱥᱤᱠᱟᱨ ᱢᱟᱱᱮ ᱡᱮᱱᱚ ᱡᱤᱵᱽᱼᱡᱤᱭᱟᱹᱞᱤ ᱜᱚᱡ ᱞᱟᱹᱜᱤᱫ ᱡᱮᱱᱚ ᱥᱟᱱᱛᱟᱲ ᱦᱚᱯᱚᱱ ᱠᱚ ᱡᱟᱨᱣᱟ ᱠᱟᱱᱟ᱾ ᱢᱮᱱᱠᱷᱟᱱ ᱮᱠᱟᱞ ᱜᱮ ᱵᱟᱝ, ᱱᱩᱠᱩ ᱢᱤᱫᱴᱮᱱ ᱵᱷᱨᱟᱱᱛᱚ ᱵᱷᱩᱞ ᱢᱤᱫᱴᱮᱱ ᱢᱟᱱᱮ ᱫᱨᱤᱥᱴᱤᱵᱷᱚᱝᱜᱤ ᱛᱟᱠᱚ, ᱪᱤᱱᱛᱟᱹ ᱵᱷᱟᱵᱽᱱᱟ ᱛᱟᱠᱚ ᱡᱮ ᱥᱮᱸᱫᱽᱨᱟ ᱡᱮ ᱟᱹᱰᱤ ᱢᱟᱨᱟᱝ ᱠᱟᱛᱷᱟ ᱠᱟᱱᱟ, ᱡᱟᱦᱟᱸ ᱥᱚᱸᱜᱮ ᱚᱱᱱᱮᱥᱚᱱ ᱠᱷᱳᱡᱽ ᱨᱮᱱᱟᱜ ᱢᱤᱫᱴᱮᱱ ᱵᱮᱯᱟᱨ ᱢᱮᱱᱟᱜᱼᱟ, ᱚᱱᱟ ᱠᱚ ᱵᱟᱝ ᱠᱟᱛᱮ ᱱᱩᱠᱩ ᱥᱮᱸᱫᱽᱨᱟ ᱢᱟᱱᱮ ᱥᱤᱠᱟᱨ, ᱡᱮᱱᱚ ᱡᱤᱵᱽᱼᱡᱤᱭᱟᱹᱞᱤ ᱜᱚᱡ, ᱱᱤᱭᱟᱹ ᱢᱤᱫᱴᱮᱱ ᱯᱨᱚᱪᱟᱨ ᱫᱟᱠᱚ᱾ ᱮᱵᱚᱝ ᱢᱤᱰᱤᱭᱟ ᱛᱟᱞᱟᱛᱮ ᱚᱱᱠᱟ ᱠᱚ ᱯᱨᱚᱪᱟᱨ ᱮᱫᱟ ᱡᱮ ᱱᱚᱣᱟ ᱫᱚ ᱢᱤᱫᱴᱮᱱ ᱟᱹᱰᱤ ᱢᱟᱨᱟᱝ ᱚᱯᱚᱨᱟᱫᱷ ᱦᱩᱭᱩᱜ ᱠᱟᱱᱟ᱾ ᱮᱵᱚᱝ ᱱᱚᱰᱮ ᱯᱮ ᱦᱮᱡ ᱠᱟᱱ ᱥᱮ ᱟᱯᱮ ᱥᱟᱱᱛᱟᱲ ᱦᱚᱯᱚᱱ ᱚᱱᱟ ᱡᱟᱦᱟᱸ ᱢᱟᱱᱮ ᱣᱟᱭᱤᱞᱰ ᱞᱟᱭᱤᱯᱷ ᱠᱚᱱᱡᱟᱨᱵᱷᱮᱥᱚᱱ ᱮᱠᱴ ᱢᱮᱱᱟᱜᱼᱟ, ᱱᱮᱥᱱᱟᱞ ᱴᱟᱭᱜᱟᱨ ᱠᱚᱱᱡᱟᱨᱵᱷᱮᱥᱚᱱ ᱮᱠᱴ ᱢᱮᱱᱟᱜᱼᱟ, ᱱᱚᱜᱼᱚ ᱱᱚᱣᱟ ᱠᱚ ᱟᱭᱢᱟ ᱮᱠᱴ ᱛᱟᱞᱟᱛᱮ ᱢᱟᱱᱮ ᱟᱯᱮ ᱡᱮᱱᱚ ᱢᱤᱫᱴᱮᱱ ᱵᱞᱮᱢ ᱮᱢ ᱦᱩᱭᱩᱜᱼᱟ, ᱟᱯᱮ ᱞᱮ ᱮᱨᱮᱥᱴ ᱯᱮᱭᱟ, ᱱᱚᱝᱠᱟᱱ ᱢᱤᱫᱴᱮᱱ ᱢᱟᱱᱮ ᱢᱟᱱᱚᱥᱤᱠᱚᱛᱟ ᱧᱮᱞ ᱧᱟᱢᱚᱜ ᱠᱟᱱᱟ, ᱯᱨᱚᱥᱟᱥᱚᱱ ᱯᱟᱦᱴᱟ ᱠᱷᱚᱱ ᱦᱚᱸ ᱧᱮᱞ ᱧᱟᱢᱚᱜ ᱠᱟᱱᱟ᱾ ᱢᱮᱱᱠᱷᱟᱱ ᱱᱩᱠᱩ ᱡᱚᱠᱷᱚᱱ ᱟᱹᱭᱤᱱ ᱨᱮᱱᱟᱜ ᱠᱟᱛᱷᱟ ᱠᱚ ᱢᱮᱱᱫᱟ, ᱟᱹᱭᱤᱱ ᱛᱚ ᱱᱚᱣᱟ ᱠᱟᱛᱷᱟᱭ ᱢᱮᱱᱫᱟ, ᱟᱵᱚ ᱡᱩᱫᱤ ᱮᱠᱪᱩᱭᱮᱞᱤ ᱟᱹᱭᱤᱱ ᱵᱚᱱ ᱧᱮᱞᱟ, ᱵᱷᱟᱨᱚᱛ ᱨᱮᱱᱟᱜ ᱥᱚᱝᱵᱤᱫᱷᱟᱱ ᱡᱩᱫᱤ ᱵᱚᱱ ᱧᱮᱞᱟ, ᱥᱚᱝᱵᱤᱫᱷᱟᱱ ᱪᱮᱫ ᱠᱟᱛᱷᱟᱭ ᱢᱮᱱᱫᱟ? ᱥᱚᱝᱵᱤᱫᱷᱟᱱ ᱨᱮᱱᱟᱜ 25 ᱠᱷᱚᱱ 28 ᱡᱟᱦᱟᱸ ᱠᱟᱱᱟ, ᱡᱟᱦᱟᱸ ᱫᱚ ᱫᱷᱚᱨᱚᱢ ᱨᱮᱱᱟᱜ ᱟᱹᱭᱫᱟᱹᱨ ᱡᱟᱦᱟᱸ ᱢᱮᱱᱟᱜᱼᱟ, ᱚᱱᱟ ᱟᱨᱴᱤᱠᱮᱞ ᱨᱮ ᱯᱩᱥᱴᱟᱹ ᱥᱟᱺᱦᱤᱡ ᱚᱞ ᱢᱮᱱᱟᱜᱼᱟ᱾ ᱮᱠᱮᱵᱟᱨᱮ ᱡᱟᱦᱟᱸ 26, ᱟᱨᱴᱤᱠᱮᱞ 26, ᱚᱱᱟᱨᱮ ᱯᱩᱥᱴᱟᱹ ᱥᱟᱺᱦᱤᱡ ᱚᱞ ᱢᱮᱱᱟᱜᱼᱟ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱚᱢᱯᱨᱚᱫᱟᱭ ᱢᱮᱱᱟᱜ ᱠᱚᱣᱟ, ᱢᱟᱱᱮ ᱵᱤᱵᱷᱤᱱᱱᱚ ᱜᱟᱛᱟᱠ ᱨᱮᱱ ᱢᱟᱹᱱᱢᱤ ᱢᱮᱱᱟᱜ ᱠᱚᱣᱟ, ᱩᱱᱠᱩᱣᱟᱜ ᱡᱟᱦᱟᱸ ᱴᱨᱮᱰᱤᱥᱚᱱ ᱠᱟᱱ ᱛᱟᱠᱚᱣᱟ, ᱡᱟᱦᱟᱸ ᱢᱟᱱᱮ ᱨᱤᱞᱤᱡᱤᱭᱟᱥ ᱴᱨᱮᱰᱤᱥᱚᱱ, ᱫᱷᱚᱨᱢᱤᱭᱚ ᱡᱟᱦᱟᱸ ᱚᱱᱩᱥᱟᱥᱚᱱ ᱠᱟᱱ ᱛᱟᱠᱚᱣᱟ, ᱡᱟᱦᱟᱸ ᱯᱚᱨᱚᱢᱯᱚᱨᱟ ᱠᱟᱱᱟ, ᱚᱱᱟ ᱠᱚ ᱪᱟᱨᱪᱟᱣ ᱫᱟᱲᱮᱭᱟᱜᱼᱟ᱾ ᱱᱤᱭᱟᱹ ᱮᱠᱫᱚᱢ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ᱾ ᱛᱟᱦᱚᱞᱮ ᱛᱮᱦᱮᱧ ᱪᱤᱠᱟᱹ ᱛᱮᱠᱚ ᱢᱮᱱᱫᱟ ᱩᱱᱠᱩ ᱱᱚᱰᱮ ᱟᱯᱮ ᱵᱟᱝᱯᱮ ᱫᱩᱲᱩᱵ ᱫᱟᱲᱮᱭᱟᱜᱼᱟ, ᱵᱟᱝᱯᱮ ᱢᱤᱴᱤᱝ ᱫᱟᱲᱮᱭᱟᱜᱼᱟ, ᱱᱚᱝᱠᱟ ᱢᱤᱫᱴᱮᱱ ᱯᱨᱮᱥᱟᱨ ᱜᱤᱰᱤᱭ ᱫᱟᱠᱚ᱾ ᱚᱱᱟ ᱥᱟᱶ ᱥᱟᱶᱛᱮ ᱪᱮᱫ ᱢᱮᱱᱟᱜᱼᱟ? ᱚᱱᱟ ᱥᱟᱶ ᱥᱟᱶᱛᱮ ᱢᱮᱱᱟᱜᱼᱟ ᱚᱱᱟ ᱟᱵᱚᱣᱟᱜ ᱡᱟᱦᱟᱸ ᱡᱟᱹᱛᱤᱭᱟᱹᱨᱤ ᱥᱟᱯᱟᱵ, ᱱᱤᱭᱟᱹ ᱛᱚ ᱢᱮᱱᱟᱜᱼᱟ, ᱱᱚᱣᱟ ᱛᱚ ᱢᱟᱱᱮ ᱟᱵᱚᱣᱟᱜ ᱠᱚᱱᱥᱴᱤᱴᱤᱭᱩᱥᱚᱱᱟᱞ ᱨᱟᱭᱤᱴ ᱠᱟᱱᱟ᱾ ᱡᱟᱹᱛᱤᱭᱟᱹᱨᱤ ᱥᱟᱯᱟᱵ ᱠᱟᱱᱟ, ᱚᱱᱟ ᱟᱭᱰᱮᱱᱴᱤᱴᱤ ᱠᱟᱱ ᱛᱟᱵᱚᱱᱟ᱾ ᱢᱤᱫᱴᱮᱱ ᱡᱟᱹᱛᱤᱭᱟᱜ ᱡᱩᱫᱤ ᱠᱳᱱᱳ ᱟᱭᱰᱮᱱᱴᱤᱴᱤ ᱥᱚᱸᱜᱮ ᱢᱮᱥᱟ ᱛᱟᱦᱮᱱᱟ ᱠᱳᱱᱳ ᱡᱟᱹᱛᱤᱭᱟᱹᱨᱤ ᱥᱟᱯᱟᱵ, ᱛᱟᱦᱚᱞᱮ ᱩᱱᱤ ᱚᱱᱟ ᱟᱛᱮ ᱡᱟᱦᱟᱸ ᱢᱟᱱ ᱛᱟᱦᱟᱸ ᱚᱸᱰᱮ ᱪᱟᱞᱟᱣ ᱫᱟᱲᱮᱭᱟᱜᱼᱟ᱾ ᱪᱟᱦᱮ ᱥᱮᱸᱫᱽᱨᱟ ᱦᱩᱭ ᱫᱟᱲᱮᱭᱟᱜᱼᱟ, ᱪᱟᱦᱮ ᱢᱤᱫᱴᱮᱱ ᱥᱚᱵᱷᱟ ᱦᱩᱭ ᱫᱟᱲᱮᱭᱟᱜᱼᱟ, ᱡᱟᱦᱟᱸ ᱥᱚᱢᱤᱛᱤ ᱦᱩᱭ ᱫᱟᱲᱮᱭᱟᱜᱼᱟ, ᱚᱱᱟ ᱢᱮᱱᱟᱜᱼᱟ᱾ ᱟᱯᱮ ᱯᱮ ᱧᱮᱞᱟ ᱡᱮ ᱱᱚᱣᱟ ᱡᱚᱠᱷᱚᱱ ᱤᱭᱟᱹ ᱠᱚ ᱢᱮᱱᱟᱜ ᱠᱚᱣᱟ, ᱡᱟᱦᱟᱸᱭ ᱫᱚ ᱯᱟᱧᱡᱟᱵᱤ, ᱥᱤᱠᱷ ᱥᱚᱢᱯᱨᱚᱫᱟᱭ ᱨᱮᱱ ᱡᱟᱦᱟᱸᱭ ᱢᱟᱹᱱᱢᱤ ᱠᱟᱱᱟ ᱠᱚ, ᱥᱤᱠᱷ ᱥᱚᱢᱯᱨᱚᱫᱟᱭᱟᱜ ᱩᱱᱠᱩᱣᱟᱜ ᱟᱹᱭᱫᱟᱹᱨ ᱢᱮᱱᱟᱜ ᱛᱟᱠᱚᱣᱟ, ᱩᱱᱠᱩ ᱫᱚ ᱠᱨᱤᱯᱟᱱ ᱛᱟᱲᱣᱟᱨᱤ ᱥᱚᱸᱜᱮ ᱠᱚ ᱤᱫᱤ ᱫᱟᱲᱮᱭᱟᱜᱼᱟ᱾ ᱡᱚᱛᱚ ᱚᱸᱰᱮ ᱜᱳᱨᱠᱷᱟ, ᱩᱱᱠᱩ ᱠᱩᱠᱨᱤ ᱡᱟᱦᱟᱸ ᱢᱮᱱᱟᱜ ᱛᱟᱠᱚᱣᱟ ᱚᱥᱛᱨᱚ, ᱚᱱᱟ ᱠᱚ ᱥᱚᱸᱜᱮ ᱫᱟᱲᱮᱭᱟᱜᱼᱟ᱾ ᱛᱟᱦᱚᱞᱮ ᱱᱚᱣᱟ ᱫᱚ ᱢᱮᱱᱟᱜᱼᱟ, ᱱᱚᱣᱟ ᱫᱚ ᱢᱤᱫᱴᱮᱱ ᱟᱹᱭᱫᱟᱹᱨ ᱢᱮᱱᱟᱜᱼᱟ᱾ ᱛᱟᱦᱚᱞᱮ ᱟᱵᱚ ᱡᱟᱦᱟᱸᱭ ᱠᱟᱱᱟ ᱵᱚᱱ, ᱟᱵᱚ ᱡᱟᱦᱟᱸ ᱫᱚ ᱥᱟᱱᱛᱟᱲ ᱦᱚᱯᱚᱱ, ᱟᱵᱚ ᱪᱮᱫᱟᱜ ᱟᱜᱼᱥᱟᱨ ᱠᱟᱹᱯᱤ ᱡᱟᱦᱟᱸ ᱠᱟᱱ ᱛᱟᱵᱚᱱᱟ, ᱟᱵᱚᱣᱟᱜ ᱡᱟᱦᱟᱸ ᱢᱟᱱᱮ ᱡᱟᱹᱛᱤᱭᱟᱹᱨᱤ ᱥᱟᱯᱟᱵ, ᱚᱱᱟ ᱟᱛᱮ ᱪᱮᱫᱟᱜ ᱵᱚᱱ ᱪᱟᱞᱟᱣ ᱫᱟᱲᱮᱭᱟᱜᱼᱟ? ᱪᱮᱫᱟᱜ ᱵᱚᱱ ᱦᱮᱡ ᱫᱟᱲᱮᱭᱟᱜᱼᱟ? ᱛᱟᱦᱚᱞᱮ ᱱᱤᱝᱠᱟᱱ ᱢᱤᱫᱴᱮᱱ ᱩᱱᱠᱩ ᱮᱢᱚᱱ ᱟᱭᱤᱱ ᱠᱚ ᱯᱨᱚᱪᱟᱨ ᱮᱫᱟ ᱟᱵᱚ ᱥᱟᱢᱟᱝ ᱨᱮ, ᱮᱢᱚᱱ ᱠᱟᱛᱮ ᱢᱤᱰᱤᱭᱟ ᱴᱷᱮᱱ ᱠᱚ ᱢᱟᱱᱮ ᱤᱭᱟᱹ ᱦᱤᱡᱩᱜ ᱠᱟᱱᱟ ᱠᱚ, ᱢᱟᱱᱮ ᱯᱨᱚᱪᱟᱨ ᱮᱫᱟ ᱠᱚ, ᱡᱟᱛᱮ ᱟᱵᱚ ᱡᱮᱱᱚ ᱵᱤᱨᱟᱴ ᱵᱚᱱ ᱫᱳᱥ ᱮᱫᱟ, ᱟᱵᱚ ᱡᱮᱱᱚ ᱵᱤᱨ ᱵᱩᱨᱩ ᱵᱚᱱ ᱩᱡᱟᱹᱲ ᱮᱫᱟ, ᱟᱵᱚ ᱡᱮᱱᱚ ᱡᱤᱵᱽ ᱡᱚᱱᱛᱩ ᱵᱚᱱ ᱜᱚᱡ ᱠᱚᱣᱟ᱾ ᱢᱮᱱᱠᱷᱟᱱ ᱡᱩᱫᱤ ᱦᱤᱥᱟᱹᱵ ᱵᱚᱱ, ᱟᱵᱚ ᱡᱩᱫᱤ ᱵᱚᱱ ᱧᱮᱞᱟ ᱡᱟᱦᱟᱸ ᱩᱛᱛᱚᱨ ᱵᱚᱝᱜᱚ ᱨᱮ ᱡᱟᱦᱟᱸ ᱜᱳᱨᱩᱢᱟᱨᱟ ᱡᱟᱦᱟᱸ ᱯᱷᱚᱨᱮᱥᱴ ᱠᱟᱱᱟ, ᱟᱨᱚ ᱡᱟᱦᱟᱸ ᱠᱚ ᱢᱟᱱᱮ ᱵᱤᱨ ᱵᱩᱨᱩ ᱢᱮᱱᱟᱜᱼᱟ, ᱚᱱᱟ ᱠᱚᱨᱮ, ᱠᱟᱡᱤᱨᱟᱝᱜᱟ ᱠᱚ, ᱚᱱᱟ ᱠᱚᱨᱮ ᱜᱚᱱᱰᱟᱨ ᱠᱚ, ᱦᱟᱹᱛᱤ ᱠᱚ ᱟᱭᱢᱟ ᱠᱚ ᱛᱟᱦᱮᱸ ᱠᱟᱱᱟ᱾ ᱛᱟᱦᱞᱮ ᱩᱱᱠᱩ ᱫᱚ ᱚᱠᱚᱭᱮ ᱡᱚᱢ ᱪᱟᱵᱟ ᱠᱮᱫ ᱠᱚᱣᱟ? ᱚᱠᱚᱭᱮ ᱜᱚᱡ ᱪᱟᱵᱟ ᱠᱮᱫ ᱠᱚᱣᱟ? ᱢᱟᱥᱮ ᱵᱤᱪᱟᱹᱨ ᱛᱟᱵᱚᱱ ᱯᱮ᱾ ᱚᱸᱰᱮ ᱥᱟᱱᱛᱟᱲ ᱞᱟᱹᱜᱤᱫ ᱛᱮ ᱜᱚᱡ ᱮᱫ ᱠᱚᱣᱟ ᱠᱚ᱾ ᱛᱟᱦᱞᱮ ᱚᱱᱛᱮᱱᱟᱜ ᱠᱳᱱᱳ ᱪᱤᱱᱛᱟᱹ ᱵᱷᱟᱵᱽᱱᱟ ᱵᱟᱹᱱᱩᱜᱼᱟ᱾ ᱚᱱᱛᱮ ᱢᱟᱱᱮ ᱜᱚᱱᱰᱟᱨ ᱠᱚ ᱪᱟᱵᱟ ᱩᱛᱟᱹᱨ ᱮᱱᱟ, ᱦᱟᱹᱛᱤ ᱠᱚ ᱪᱟᱵᱟᱭᱮᱱᱟ, ᱪᱤᱛᱟ ᱵᱟᱜᱽ ᱠᱚ ᱪᱟᱵᱟ ᱩᱛᱟᱹᱨ ᱮᱱᱟ᱾ ᱚᱱᱛᱮ ᱫᱚ ᱠᱳᱱᱳ ᱦᱤᱥᱟᱹᱵ ᱵᱟᱹᱱᱩᱜᱼᱟ, ᱵᱤᱨ ᱵᱩᱨᱩ ᱩᱡᱟᱹᱲ ᱚᱱᱛᱮ ᱫᱚ ᱦᱤᱥᱟᱹᱵ ᱵᱟᱹᱱᱩᱜᱼᱟ᱾ ᱱᱚᱛᱮ ᱟᱫᱚ ᱟᱡᱚᱫᱤᱭᱟᱹ ᱥᱮᱸᱫᱽᱨᱟ ᱪᱮᱫ ᱞᱮᱠᱟ ᱠᱟᱛᱮ ᱵᱚᱱᱫᱚ ᱦᱩᱭᱩᱜᱼᱟ, ᱪᱮᱫ ᱞᱮᱠᱟ ᱠᱟᱛᱮ ᱟᱵᱚ ᱥᱟᱱᱛᱟᱲ ᱦᱚᱯᱚᱱ ᱠᱚ ᱦᱮᱨᱮᱥᱢᱮᱱᱴ ᱠᱚᱣᱟ, ᱪᱮᱫ ᱞᱮᱠᱟ ᱠᱟᱛᱮ ᱠᱚ ᱟᱴᱚᱠ ᱠᱚᱣᱟ, ᱪᱮᱫ ᱞᱮᱠᱟ ᱠᱟᱛᱮ ᱡᱟᱹᱛᱤ ᱥᱚᱵᱷᱟ ᱠᱚ ᱨᱮᱡᱟ, ᱚᱱᱟ ᱢᱤᱫᱴᱮᱱ ᱯᱞᱮᱱᱤᱝ, ᱢᱤᱫᱴᱮᱱ ᱯᱚᱨᱤᱠᱚᱞᱯᱚᱱᱟ, ᱢᱤᱫᱴᱮᱱ ᱢᱟᱱᱮ ᱯᱨᱚᱥᱟᱥᱚᱱ ᱞᱮᱵᱮᱞ ᱠᱷᱚᱱ ᱢᱤᱫᱴᱮᱱ ᱪᱟᱞᱟᱜ ᱠᱟᱱᱟ᱾ ᱥᱟᱶᱛᱮ ᱟᱵᱚᱨᱮᱱ ᱦᱚᱲ ᱠᱚ ᱵᱤᱵᱷᱨᱟᱱᱛᱚᱜ ᱠᱟᱱᱟ᱾ ᱛᱤᱦᱤᱧ ᱞᱮᱠᱟᱱ ᱫᱤᱱ ᱡᱟᱦᱟᱸ ᱠᱟᱱᱟ, ᱵᱟᱲᱟᱭ ᱜᱮᱭᱟᱵᱚᱱ ᱡᱮ ᱵᱟᱹᱭᱥᱟᱹᱠᱷ ᱠᱩᱱᱟᱹᱢᱤ ᱠᱟᱱᱟ, ᱩᱱᱠᱩ ᱥᱚᱨᱠᱟᱨ ᱯᱟᱦᱴᱟ ᱠᱷᱚᱱ ᱮᱢᱚᱱ ᱴᱮᱠᱱᱤᱠ, ᱛᱤᱦᱤᱧᱟᱜ ᱫᱤᱱ ᱨᱮᱜᱮ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱱᱮ ᱡᱟᱱᱟᱢ ᱢᱟᱦᱟ ᱠᱚ ᱢᱟᱱᱟᱣ ᱦᱚᱪᱚᱭᱮᱫᱟ ᱥᱚᱨᱠᱟᱨᱤ ᱯᱟᱦᱴᱟ ᱠᱷᱚᱱ᱾ ᱵᱤᱵᱷᱤᱱᱱᱚ ᱡᱟᱭᱜᱟ ᱨᱮ ᱯᱨᱳᱜᱨᱟᱢ ᱮᱫᱟ ᱠᱚ, ᱥᱟᱱᱛᱟᱲ ᱠᱚ ᱵᱟᱝ ᱠᱚ ᱦᱮᱡ ᱫᱟᱲᱮᱭᱟᱜ ᱠᱟᱱᱟ᱾ ᱯᱩᱨᱩᱞᱤᱭᱟᱹ ᱨᱮᱜᱮ ᱱᱚᱜᱼᱚᱭ ᱛᱤᱦᱤᱧ ᱱᱚᱣᱟ ᱟᱡᱚᱫᱤᱭᱟᱹ ᱵᱩᱨᱩ ᱨᱮᱜᱮ ᱱᱚᱰᱮ ᱟᱹᱫᱤᱵᱟᱹᱥᱤ ᱠᱚᱣᱟᱜ ᱢᱤᱫᱴᱮᱱ ᱥᱚᱢᱵᱚᱨᱫᱷᱚᱱᱟ ᱥᱚᱵᱷᱟ ᱠᱚ ᱮᱦᱚᱵ ᱠᱮᱫᱟ᱾ ᱛᱟᱦᱚᱞᱮ ᱢᱤᱫᱴᱮᱱ ᱢᱟᱱᱮ ᱰᱤᱵᱷᱟᱭᱤᱰ ᱮᱱᱰ ᱨᱩᱞ ᱯᱚᱞᱤᱥᱤ ᱡᱟᱦᱟᱸ ᱠᱟᱱᱟ, ᱚᱱᱟ ᱯᱚᱞᱤᱥᱤ ᱪᱟᱞᱟᱜ ᱠᱟᱱᱟ᱾ ᱟᱵᱚᱨᱮᱱ ᱦᱚᱲ ᱫᱤᱭᱮ ᱜᱮ ᱥᱮᱸᱫᱽᱨᱟ ᱵᱤᱨᱩᱫᱽ ᱨᱮ ᱯᱨᱚᱪᱟᱨ ᱮᱫᱟ ᱠᱚ᱾ ᱫᱩᱠ ᱨᱮᱱᱟᱜ ᱠᱟᱛᱷᱟ, ᱟᱵᱚᱨᱮᱱ ᱛᱤᱨᱞᱟᱹ ᱦᱚᱯᱚᱱ ᱡᱟᱦᱟᱸ ᱢᱮᱱᱟᱜ ᱠᱚᱣᱟ, ᱛᱤᱨᱞᱟᱹ ᱠᱚᱫᱚ ᱱᱚᱣᱟ ᱫᱚ ᱥᱮᱸᱫᱽᱨᱟ ᱯᱮᱸᱫᱽᱨᱟ ᱱᱤᱭᱮ ᱫᱚ ᱵᱟᱝ ᱠᱚ ᱢᱟᱱᱮ ᱪᱟᱨᱪᱟᱭᱟ, ᱵᱟᱝ ᱠᱚ ᱤᱭᱟᱹᱭᱟ ᱠᱚ᱾ ᱛᱚ ᱩᱱᱠᱩ ᱟᱛᱮ ᱯᱨᱚᱪᱟᱨ ᱦᱩᱭᱩᱜ ᱠᱟᱱᱟ᱾ ᱛᱟᱦᱚᱞᱮ ᱱᱚᱜᱼᱚᱭ ᱡᱮ ᱢᱤᱫᱴᱮᱱ ᱯᱞᱮᱱᱤᱝ ᱪᱟᱹᱞᱩᱜ ᱠᱟᱱᱟ ᱟᱵᱚᱣᱟᱜ ᱟᱡᱚᱫᱤᱭᱟᱹ ᱵᱩᱨᱩ ᱨᱮ ᱡᱟᱦᱟᱸ ᱞᱚ ᱵᱤᱨ ᱵᱟᱹᱭᱥᱤ ᱵᱚᱱᱫᱚ ᱨᱮᱱᱟᱜ ᱥᱮᱸᱫᱽᱨᱟ ᱡᱟᱦᱟᱸ ᱯᱚᱨᱚᱢᱯᱚᱨᱟ ᱠᱟᱱᱟ, ᱡᱟᱦᱟᱸ ᱠᱷᱳᱡᱽ ᱵᱚᱱ ᱢᱮᱱᱫᱟ, ᱛᱚᱞᱟᱥ ᱵᱚᱱ ᱢᱮᱱᱫᱟ, ᱚᱱᱩᱥᱚᱱᱫᱷᱟᱱ ᱵᱚᱱ ᱢᱮᱱᱫᱟ ᱫᱤᱠᱩᱛᱮ, ᱚᱱᱟ ᱵᱚᱱᱫᱚ ᱨᱮᱱᱟᱜ ᱢᱤᱫᱴᱮᱱ ᱯᱞᱮᱱᱤᱝ ᱪᱟᱹᱞᱩᱜ ᱠᱟᱱᱟ᱾ ᱱᱤᱭᱟᱹ ᱟᱵᱚ ᱵᱚᱱ ᱵᱩᱡᱽ ᱫᱟᱲᱮᱭᱟᱜ ᱠᱟᱱᱟ, ᱵᱩᱡᱽ ᱨᱮᱱᱟᱜ ᱞᱟᱹᱠᱛᱤ ᱢᱮᱱᱟᱜᱼᱟ᱾ ᱪᱮᱫᱟᱜ ᱱᱚᱰᱮ ᱟᱨᱚ ᱡᱟᱹᱥᱛᱤ ᱦᱚᱲ ᱵᱟᱵᱚᱱ ᱥᱮᱴᱮᱨᱚᱜ ᱠᱟᱱᱟ? ᱵᱤᱥᱮᱥ ᱠᱟᱭᱛᱮ ᱟᱵᱚ ᱵᱟᱨ ᱵᱟᱨ ᱵᱚᱱ ᱢᱮᱱᱟ, ᱟᱡᱚᱫᱤᱭᱟᱹ ᱵᱩᱨᱩ ᱨᱮ 92ᱴᱤ ᱟᱹᱛᱩ ᱢᱮᱱᱟᱜᱼᱟ᱾ 92ᱴᱤ ᱟᱹᱛᱩ ᱨᱮ ᱡᱩᱫᱤ 10ᱴᱤ ᱠᱟᱛᱮ ᱥᱟᱱᱛᱟᱲ ᱠᱚᱲᱟ ᱠᱚ ᱦᱤᱡᱩᱜᱼᱟ, ᱡᱟᱨᱣᱟᱜ ᱟᱠᱚ, ᱛᱟᱦᱚᱞᱮ ᱛᱤᱱᱟᱹᱜ ᱱᱚᱣᱟ ᱪᱮᱫ ᱞᱮᱠᱟ ᱦᱩᱭᱩᱜᱼᱟ? ᱚᱠᱚᱭᱟᱜ ᱦᱤᱢᱢᱚᱛ ᱦᱩᱭᱩᱜᱼᱟ ᱡᱮ ᱱᱚᱝᱠᱟ ᱚᱞ ᱠᱚ ᱢᱩᱪᱷᱟᱹᱣ ᱜᱚᱫ ᱠᱟᱜᱼᱟ, ᱚᱞ ᱠᱟᱜᱼᱟ ᱠᱚ, ᱜᱚᱲ ᱫᱷᱟᱢ ᱠᱚ ᱚᱞ ᱜᱚᱫ ᱠᱟᱜᱼᱟ? ᱚᱠᱚᱭᱟᱜ ᱫᱚ ᱩᱱᱟᱹᱜ ᱫᱟᱲᱮ ᱢᱮᱱᱟᱜᱼᱟ? ᱥᱟᱱᱛᱟᱲ ᱡᱟᱹᱛᱤ ᱨᱮ ᱥᱟᱯᱟᱵ ᱛᱟᱦᱮᱱ ᱠᱟᱱᱟ, ᱥᱟᱱᱛᱟᱲ ᱠᱚᱢ ᱫᱟᱨᱚᱡᱟᱱ ᱦᱚᱲ ᱠᱟᱱ, ᱫᱟᱨᱚᱡᱟᱱ ᱢᱟᱱᱮ ᱤᱭᱟᱹ ᱠᱟᱱᱟ ᱵᱚᱱ, ᱟᱵᱚ ᱫᱚ ᱢᱟᱹᱱᱢᱤ ᱠᱟᱱᱟ ᱵᱚᱱ᱾ ᱢᱮᱱᱠᱷᱟᱱ ᱱᱚᱝᱠᱟ ᱢᱤᱫᱴᱮᱱ ᱪᱟᱹᱞᱩᱜ ᱠᱟᱱᱟ, ᱟᱵᱚ ᱟᱯᱱᱟᱨ ᱵᱟᱵᱚᱱ ᱵᱩᱡᱽ ᱫᱟᱲᱮᱭᱟᱜ ᱠᱟᱱᱟ, ᱱᱤᱭᱟᱹ ᱟᱵᱚᱣᱟᱜ ᱵᱩᱡᱽ ᱨᱮᱱᱟᱜ ᱞᱟᱹᱠᱛᱤ ᱢᱮᱱᱟᱜᱼᱟ᱾ ᱛᱮᱦᱮᱧ ᱟᱭᱢᱟ ᱱᱚᱰᱮ ᱥᱮᱸᱫᱽᱨᱟ ᱢᱟᱱᱮ ᱦᱤᱡᱩᱜ ᱠᱟᱱᱟ ᱠᱚ, ᱡᱟᱦᱟᱸᱭ ᱫᱚ ᱥᱮᱸᱫᱽᱨᱟ, ᱟᱡᱚᱫᱤᱭᱟᱹ ᱥᱮᱸᱫᱽᱨᱟ, ᱞᱚ ᱵᱤᱨ ᱵᱟᱹᱭᱥᱤ ᱢᱮᱱᱛᱮ, ᱢᱮᱱᱠᱷᱟᱱ ᱧᱮᱞ ᱦᱩᱭᱩᱜ ᱠᱟᱱᱟ ᱥᱮᱸᱫᱽᱨᱟ ᱥᱟᱸᱜᱷᱟᱨᱤᱭᱟᱹ ᱠᱚ ᱵᱤᱨ ᱨᱮᱠᱚ ᱪᱟᱞᱟᱣᱮᱱᱟ, ᱵᱤᱨ ᱨᱮᱜᱮ ᱠᱚ ᱛᱟᱦᱮᱸᱭᱮᱱᱟ, ᱚᱸᱰᱮ ᱠᱷᱚᱱ ᱜᱮ ᱟᱫᱚ ᱠᱚ ᱨᱩᱣᱟᱹᱲᱮᱱᱟ᱾ ᱟᱨᱮ ᱵᱟᱵᱟ, ᱱᱚᱰᱮ ᱦᱤᱡᱩᱜ ᱛᱟᱵᱚᱱ ᱯᱮ, ᱱᱚᱣᱟ ᱵᱤᱨ ᱦᱟᱥᱟ ᱞᱮᱵᱮᱫ ᱦᱚᱴᱚ ᱠᱟᱜ ᱯᱮ, ᱱᱚᱣᱟ ᱥᱩᱛᱟᱹᱱ ᱴᱟᱺᱰᱤ ᱞᱚ ᱵᱤᱨ ᱵᱟᱹᱭᱥᱤ ᱨᱮ ᱦᱤᱡᱩᱜ ᱛᱟᱵᱚᱱ ᱯᱮ, ᱱᱚᱰᱮ ᱜᱟᱞᱢᱟᱨᱟᱣ ᱠᱚ ᱢᱮᱱᱟᱜᱼᱟ, ᱜᱟᱞᱢᱟᱨᱟᱣ ᱟᱸᱡᱚᱢ ᱛᱟᱵᱚᱱ ᱯᱮ, ᱯᱩᱨᱩᱫᱷᱩᱞ ᱠᱚᱣᱟᱜ, ᱯᱟᱨᱜᱟᱱᱟ ᱠᱚ ᱜᱟᱞᱢᱟᱨᱟᱣ ᱟᱸᱡᱚᱢ ᱛᱟᱵᱚᱱ ᱯᱮ, ᱫᱷᱤᱨᱤ ᱵᱟᱵᱟ ᱢᱮᱱᱟᱭᱟ, ᱥᱟᱱᱟᱢ ᱦᱚᱲᱟᱜ ᱜᱟᱞᱢᱟᱨᱟᱣ, ᱫᱮᱥ ᱫᱤᱥᱚᱢ ᱠᱚ ᱩᱱᱟᱹᱜ ᱢᱟᱹᱱᱢᱤ ᱠᱚ ᱦᱤᱡᱩᱜ ᱠᱟᱱᱟ, ᱢᱟᱹᱡᱷᱤ ᱠᱚ ᱦᱤᱡᱩᱜ ᱠᱟᱱᱟ, ᱩᱱᱠᱩᱣᱟᱜ ᱜᱟᱞᱢᱟᱨᱟᱣ ᱟᱸᱡᱚᱢ ᱦᱩᱭᱩᱜᱼᱟ᱾ ᱟᱵᱚᱣᱟᱜ ᱪᱮᱫ ᱱᱮᱭᱟᱢ ᱱᱮᱢᱟᱪᱟᱨ ᱠᱚ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ, ᱚᱠᱟ ᱠᱚ ᱟᱹᱨᱩ ᱯᱷᱮᱨᱟᱣ ᱞᱟᱹᱠᱛᱤ ᱢᱮᱱᱟᱜᱼᱟ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ, ᱱᱚᱣᱟ ᱠᱚ ᱜᱟᱞᱢᱟᱨᱟᱣ ᱦᱩᱭᱩᱜ ᱠᱟᱱᱟ᱾ ᱱᱚᱣᱟ ᱠᱚ ᱟᱵᱚ ᱵᱟᱲᱟᱭ ᱦᱩᱭᱩᱜ ᱛᱟᱵᱚᱱᱟ᱾ ᱟᱨ ᱵᱟᱲᱟᱭ ᱥᱟᱶ ᱥᱟᱶ ᱱᱚᱣᱟ ᱟᱵᱚ ᱟᱹᱛᱩ ᱴᱚᱞᱟ ᱨᱮ ᱪᱟᱞᱟᱣ ᱠᱟᱛᱮᱫ ᱟᱵᱚᱨᱮᱱ ᱡᱟᱦᱟᱸᱭ ᱦᱚᱲ ᱠᱚ ᱛᱮᱦᱮᱧ ᱵᱟᱝ ᱠᱚ ᱦᱮᱡ ᱠᱟᱱᱟ, ᱚᱱᱟ ᱟᱹᱛᱩ ᱫᱤᱥᱚᱢ ᱨᱮ ᱥᱟᱱᱟᱢ ᱴᱚᱴᱷᱟ ᱨᱮ ᱟᱹᱛᱩ ᱯᱟᱠᱟᱲ ᱠᱚᱨᱮ ᱡᱚᱱᱮ ᱡᱚᱱᱮ ᱠᱚ ᱵᱩᱡᱷᱟᱹᱣ ᱦᱩᱭᱩᱜᱼᱟ, ᱟᱡᱚᱫᱤᱭᱟᱹ ᱵᱩᱨᱩ ᱟᱵᱚᱣᱟᱜ ᱠᱟᱱᱟ, ᱞᱚᱵᱤᱨ ᱵᱟᱹᱭᱥᱤ ᱟᱵᱚᱣᱟᱜ ᱠᱟᱱᱟ, ᱥᱩᱛᱟᱹᱱ ᱴᱟᱺᱰᱤ ᱟᱵᱚᱣᱟᱜ ᱠᱟᱱᱟ᱾ ᱱᱚᱰᱮ ᱱᱚᱝᱠᱟ ᱱᱤᱭᱟᱢ ᱱᱮᱢᱟᱪᱟᱨ ᱢᱟᱱᱟᱣ ᱦᱩᱭᱩᱜ ᱛᱟᱵᱚᱱᱟ, ᱟᱹᱨᱩ ᱯᱷᱮᱨᱟᱣ ᱵᱚᱱ ᱵᱚᱪᱷᱚᱨ ᱨᱮ ᱢᱤᱫ ᱫᱷᱟᱣ᱾ ᱫᱮ ᱫᱮᱞᱟ ᱥᱟᱱᱟᱢ ᱱᱤᱭᱟᱹ ᱵᱟᱨ ᱵᱟᱝ ᱯᱷᱮᱨᱟᱣ ᱞᱮᱱᱠᱷᱟᱱ ᱦᱤᱡᱩᱜ ᱥᱮᱨᱢᱟ ᱪᱟᱞᱟᱣ ᱦᱩᱭᱩᱜᱼᱟ, ᱱᱚᱣᱟ ᱵᱚᱱ ᱵᱟᱧᱪᱟᱣᱟ᱾ ᱥᱩᱛᱟᱹᱱ ᱴᱟᱺᱰᱤ ᱡᱩᱫᱤ ᱛᱤᱦᱤᱧ ᱢᱩᱪᱷᱟᱹᱜᱼᱟ, ᱥᱩᱛᱟᱹᱱ ᱴᱟᱺᱰᱤ ᱡᱩᱫᱤ ᱪᱟᱵᱟᱜᱼᱟ, ᱥᱟᱱᱛᱟᱲ ᱦᱚᱯᱚᱱ ᱪᱟᱵᱟᱛᱮ ᱵᱮᱥᱤ ᱫᱤᱱ ᱥᱚᱢᱚᱭ ᱵᱟᱭ ᱦᱟᱛᱟᱣᱟ᱾ ᱢᱟ ᱮᱱᱠᱷᱟᱱ ᱥᱟᱱᱟᱢ ᱫᱤᱥᱚᱢ ᱨᱮᱱ ᱵᱟᱵᱟ ᱛᱟᱠᱚ, ᱟᱯᱮ ᱱᱚᱣᱟ ᱩᱭᱦᱟᱹᱨ ᱵᱷᱟᱵᱽᱱᱟ ᱫᱚᱦᱚᱭ ᱛᱟᱵᱚᱱ ᱯᱮ᱾ ᱱᱮᱥ ᱡᱟᱦᱟᱸᱭ ᱵᱟᱝ ᱯᱮ ᱥᱮᱴᱮᱨ ᱫᱟᱲᱮ ᱠᱟᱫᱟ, ᱦᱤᱡᱩᱜ ᱠᱟᱱ ᱥᱮᱨᱢᱟ ᱱᱚᱝᱠᱟ ᱵᱟᱹᱭᱥᱟᱹᱠᱷ ᱠᱩᱱᱟᱹᱢᱤ ᱟᱵᱚ ᱱᱚᱣᱟ ᱟᱡᱚᱫᱤᱭᱟᱹ ᱥᱮᱸᱫᱽᱨᱟ, ᱟᱵᱚ ᱥᱩᱛᱟᱹᱱ ᱴᱟᱺᱰᱤ, ᱟᱵᱚ ᱞᱚᱵᱤᱨ ᱵᱟᱹᱭᱥᱤ ᱥᱟᱹᱠᱷᱤ ᱥᱚᱵᱷᱟ ᱞᱟᱹᱜᱤᱫ ᱫᱤᱥᱚᱢ ᱨᱮᱱ ᱥᱟᱱᱟᱢ ᱥᱟᱱᱛᱟᱲ ᱦᱚᱯᱚᱱ ᱮᱠᱮᱵᱟᱨᱮ ᱟᱜᱼᱥᱟᱨ ᱜᱚᱜ ᱠᱟᱛᱮᱫ, ᱠᱟᱹᱯᱤ ᱛᱟᱲᱣᱟᱨᱤ ᱮᱠᱫᱚᱢ ᱴᱮᱸᱰᱟᱨ ᱠᱟᱛᱮᱫ ᱟᱯᱮ ᱦᱤᱡᱩᱜ ᱛᱟᱵᱚᱱ ᱯᱮ ᱱᱚᱣᱟ ᱥᱩᱛᱟᱹᱱ ᱴᱟᱺᱰᱤ ᱞᱚᱵᱤᱨ ᱵᱟᱹᱭᱥᱤ ᱥᱟᱹᱠᱷᱤ ᱥᱚᱵᱷᱟ ᱞᱟᱹᱜᱤᱫ᱾ ᱱᱤᱭᱟᱹ ᱟᱨᱫᱟᱥ ᱫᱚᱦᱚ ᱠᱟᱛᱮᱫ ᱤᱧᱟᱹᱜ ᱠᱟᱛᱷᱟᱧ